ᱡᱚᱭ ᱢᱟᱹᱥᱤ, ᱡᱤᱥᱩ ᱢᱟᱨᱟᱝ᱾ ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱛᱚᱵᱮ ᱛᱤᱦᱤᱧ ᱵᱟᱭᱵᱮᱞ ᱠᱷᱚᱱ ᱟᱨᱦᱚᱸ ᱛᱤᱦᱤᱧᱟᱜ ᱯᱟᱴ ᱵᱚ ᱟᱸᱡᱚᱢᱟ᱾ ᱛᱤᱦᱤᱧ ᱤᱥᱥᱚᱨ ᱟᱢ ᱫᱚ ᱪᱮᱫ ᱮ ᱢᱮᱛᱟᱢ ᱠᱟᱱᱟ? ᱛᱤᱦᱤᱧ ᱤᱥᱥᱚᱨ ᱟᱢ ᱫᱚ ᱪᱮᱫ ᱮ ᱜᱟᱞᱢᱟᱨᱟᱣ ᱟᱢ ᱠᱟᱱᱟ? ᱛᱤᱦᱤᱧᱟᱜ ᱫᱤᱱ ᱨᱮ, ᱛᱤᱦᱤᱧᱟᱜ ᱯᱚᱨᱤᱥᱛᱷᱤᱛᱤ ᱚᱱᱩᱡᱟᱭᱤ ᱛᱮ ᱤᱥᱥᱚᱨ ᱟᱢ ᱫᱚ ᱪᱮᱫ ᱮ ᱢᱮᱛᱟᱢ ᱠᱟᱱᱟ? ᱟᱢᱟᱜ ᱢᱤᱫ ᱢᱚᱱ ᱛᱮ ᱟᱸᱡᱚᱢ ᱢᱮ ᱟᱨ ᱢᱚᱸᱡᱽ ᱛᱮ ᱟᱸᱡᱚᱢ ᱢᱮ ᱟᱨ ᱟᱢᱟᱜ ᱞᱩᱛᱩᱨ ᱨᱮ ᱨᱮᱵᱮᱱ ᱫᱚᱦᱚᱭ ᱢᱮ ᱟᱨ ᱚᱱᱟ ᱤᱥᱥᱚᱨᱟᱜ ᱠᱟᱛᱷᱟ ᱜᱩᱱᱟᱹᱱ ᱟᱛᱟᱭ ᱢᱮ᱾ ᱛᱤᱦᱤᱧ ᱤᱥᱥᱚᱨ ᱟᱢ ᱪᱮᱫ ᱮ ᱢᱮᱛᱟᱢ ᱠᱟᱱᱟ ᱢᱮᱱᱛᱮ, ᱟᱢ ᱥᱚᱸᱜᱮ ᱪᱮᱫ ᱮ ᱜᱟᱞᱢᱟᱨᱟᱜ ᱠᱟᱱᱟ ᱵᱟᱭᱵᱮᱞ ᱨᱮᱭᱟᱜ ᱯᱟᱴ ᱦᱚᱛᱮ ᱛᱮ, ᱛᱤᱦᱤᱧᱟᱜ ᱵᱟᱭᱵᱮᱞ ᱨᱮᱭᱟᱜ ᱯᱟᱴ ᱦᱚᱛᱮ ᱛᱮ᱾ ᱫᱮᱞᱟ ᱵᱚᱱ ᱛᱚᱵᱮ ᱡᱚᱛᱚ ᱦᱚᱲ ᱢᱤᱫ ᱢᱚᱱ ᱛᱮᱵᱚ ᱟᱸᱡᱚᱢᱟ᱾ ᱡᱮᱨᱮᱢᱤᱭᱟᱣᱟᱜ ᱯᱩᱛᱷᱤ ᱠᱷᱚᱱ 3 ᱦᱟᱹᱴᱤᱧ ᱨᱮᱭᱟᱜ 14 ᱠᱷᱚᱡ 17 ᱫᱷᱟᱹᱵᱤᱡ᱾ ᱫᱮᱞᱟ ᱨᱩᱣᱟᱹᱲᱚᱜ ᱯᱮ, ᱮ ᱵᱟᱹᱯᱩᱲᱤᱭᱟᱹ ᱜᱤᱫᱽᱨᱟᱹ ᱠᱚ, ᱯᱨᱚᱵᱷᱩ ᱱᱚᱣᱟᱭᱮ ᱢᱮᱱ ᱮᱫᱟ, ᱮᱱᱛᱮ ᱤᱧ ᱠᱟᱱ ᱜᱤᱭᱟᱹᱧ ᱟᱯᱮᱨᱮᱱ ᱢᱟᱹᱞᱤᱠ ᱫᱚ᱾ ᱤᱧ ᱫᱚ ᱱᱟᱜᱽᱨᱟᱦᱟ ᱠᱷᱚᱱ ᱢᱤᱫ ᱡᱚᱱ, ᱢᱤᱫ ᱜᱩᱥᱴᱤ ᱠᱷᱚᱱ ᱵᱟᱨ ᱡᱚᱱᱤᱧ ᱤᱫᱤ ᱯᱮᱭᱟ, ᱟᱨ ᱤᱧ ᱫᱚ ᱥᱤᱭᱳᱱ ᱛᱮᱧ ᱟᱹᱜᱩ ᱯᱮᱭᱟ᱾ ᱤᱧ ᱫᱚ ᱟᱯᱮ ᱤᱧᱟᱜ ᱢᱚᱱ ᱞᱮᱠᱟ ᱜᱩᱛᱤ ᱠᱚᱧ ᱮᱢᱟ ᱯᱮᱭᱟ, ᱟᱨ ᱩᱱᱠᱩ ᱫᱚ ᱟᱯᱮ ᱵᱩᱫ ᱟᱨ ᱟᱹᱠᱤᱞ ᱛᱮᱠᱚ ᱟᱹᱛᱤᱧ ᱯᱮᱭᱟ᱾ ᱯᱨᱚᱵᱷᱩ ᱫᱚ ᱱᱚᱣᱟᱭᱮ ᱢᱮᱱ ᱮᱫᱟ, ᱛᱤᱨᱮ ᱫᱤᱥᱚᱢ ᱨᱮ ᱟᱯᱮᱭᱟᱜ ᱞᱮᱠᱷᱟ ᱟᱭᱢᱟ ᱰᱷᱮᱨᱚᱜᱼᱟ ᱟᱨ ᱟᱯᱮᱭᱟᱜ ᱨᱟᱱ ᱨᱟᱠᱟᱵ ᱦᱩᱭᱩᱜᱼᱟ, ᱛᱚᱵᱮ ᱚᱠᱚᱭ ᱦᱚᱸ ᱢᱟᱨᱟᱝ ᱯᱨᱚᱵᱷᱩᱣᱟᱜ ᱵᱚᱱᱫᱚᱵᱚᱥ ᱨᱮᱭᱟᱜ ᱥᱚᱱᱫᱩᱠ ᱵᱟᱵᱚᱫ ᱛᱮ ᱵᱟᱠᱚ ᱨᱚᱲ ᱵᱟᱲᱟᱭᱟ᱾ ᱚᱠᱚᱭ ᱦᱚᱸ ᱚᱱᱟ ᱫᱚ ᱵᱟᱠᱚ ᱫᱤᱥᱟᱹᱭᱟ᱾ ᱚᱱᱟ ᱨᱮᱭᱟᱜ ᱚᱠᱩᱞᱟᱱ ᱫᱚ ᱚᱠᱚᱭ ᱦᱚᱸ ᱵᱟᱠᱚ ᱟᱴᱠᱟᱨ, ᱟᱨ ᱚᱱᱟ ᱵᱟᱵᱚᱫ ᱛᱮ ᱚᱠᱚᱭ ᱦᱚᱸ ᱮᱴᱟᱜᱟᱜ ᱵᱟᱝ ᱵᱮᱱᱟᱜᱼᱟ᱾ ᱩᱱ ᱡᱚᱠᱷᱟᱱ ᱡᱮᱨᱩᱥᱟᱞᱮᱢ ᱫᱚ ᱯᱨᱚᱵᱷᱩᱣᱟᱜ ᱥᱤᱝᱦᱟᱥᱚᱱ ᱵᱤᱠᱟᱹᱣᱟᱜᱼᱟ, ᱡᱟᱹᱛ ᱡᱟᱹᱛ ᱠᱚ ᱥᱟᱱᱟᱢ ᱜᱮ ᱚᱸᱰᱮ ᱯᱨᱚᱵᱷᱩ ᱧᱩᱛᱩᱢ ᱛᱮ ᱡᱮᱨᱩᱥᱟᱞᱮᱢ ᱨᱮᱠᱚ ᱥᱮᱱ ᱡᱟᱣᱨᱟᱜᱼᱟ ᱟᱨ ᱟᱠᱚᱣᱟᱜ ᱦᱮᱴᱮᱫ ᱚᱱᱛᱚᱨ ᱨᱮᱭᱟᱜ ᱩᱫᱽᱜᱟᱹᱣ ᱟᱨ ᱫᱚ ᱵᱟᱝ ᱠᱚ ᱯᱟᱸᱡᱟᱭᱟ᱾ ᱥᱚᱱᱚᱛ ᱢᱟᱹᱛᱤᱭᱮ ᱚᱞ ᱟᱠᱟᱫ ᱵᱷᱟᱹᱜᱤ ᱥᱚᱢᱵᱟᱫ ᱨᱮᱭᱟᱜ 13 ᱦᱟᱹᱴᱤᱧ ᱨᱮᱭᱟᱜ 18 ᱠᱷᱚᱡ 23 ᱫᱷᱟᱹᱨᱤᱡ᱾ ᱢᱟ ᱮᱸᱰᱮᱠᱷᱟᱱ ᱮᱨᱚᱜ ᱤᱡ ᱟᱜ ᱯᱷᱮᱱ ᱟᱸᱡᱚᱢ ᱯᱮ᱾ ᱡᱟᱦᱟᱸᱭ ᱦᱚᱲ ᱨᱟᱡᱚᱥᱴᱨᱤ ᱨᱮᱭᱟᱜ ᱠᱟᱛᱷᱟ ᱵᱮᱜᱚᱨ ᱵᱩᱡᱷᱟᱹᱣ ᱛᱮᱭᱮ ᱟᱸᱡᱚᱢ ᱠᱷᱟᱱ, ᱥᱟᱭᱛᱟᱱ ᱫᱚᱭ ᱦᱤᱡᱩᱜ ᱠᱟᱱᱟ ᱟᱨ ᱩᱱᱤᱭᱟᱜ ᱚᱱᱛᱚᱨ ᱨᱮ ᱮᱨᱟᱜ ᱤᱛᱟᱹᱭᱮ ᱨᱮᱡ ᱤᱫᱤᱭᱮ ᱠᱟᱱᱟ᱾ ᱱᱚᱣᱟ ᱜᱮ ᱚᱱᱟ ᱤᱛᱟᱹ ᱫᱚ, ᱚᱠᱟ ᱫᱚ ᱦᱚᱨ ᱟᱲᱮ ᱨᱮ ᱧᱩᱨᱮᱱ᱾ ᱟᱨ ᱪᱟᱹᱴᱟᱹᱭᱱᱤ ᱚᱛ ᱨᱮ ᱮᱨᱮᱱ ᱤᱛᱟᱹ ᱫᱚ ᱩᱱᱤ ᱦᱚᱲ ᱠᱟᱱᱟ, ᱚᱠᱚᱭ ᱫᱚ ᱠᱟᱛᱷᱟ ᱟᱸᱡᱚᱢ ᱛᱚᱨᱟ ᱨᱟᱹᱥᱠᱟᱹ ᱛᱮᱭ ᱟᱛᱮᱱᱮᱫ ᱠᱟᱱ᱾ ᱢᱮᱱᱠᱷᱟᱱ ᱵᱟᱭ ᱨᱮᱦᱮᱫ ᱟᱱᱛᱮ ᱵᱟᱭ ᱴᱤᱠᱟᱹᱵ ᱠᱟᱱᱟ᱾ ᱠᱟᱛᱷᱟ ᱤᱭᱟᱹᱛᱮ ᱦᱟᱨᱠᱮᱛ ᱥᱮ ᱥᱟᱱᱛᱟᱣ ᱯᱟᱲᱟᱣᱟᱭ ᱠᱷᱟᱱ ᱩᱱᱤ ᱫᱚ ᱛᱮᱭᱮᱫ ᱜᱚᱴᱮᱱ ᱜᱮ᱾ ᱡᱟᱹᱱᱩᱢ ᱛᱟᱞᱟᱨᱮ ᱮᱨᱮᱱ ᱤᱛᱟᱹ ᱫᱚᱭ ᱩᱱᱤ ᱦᱚᱲ ᱠᱟᱱᱟ, ᱚᱠᱚᱭ ᱠᱟᱛᱷᱟ ᱢᱟᱭ ᱟᱸᱡᱚᱢᱮᱫ ᱠᱟᱱ ᱜᱮ, ᱢᱮᱱᱠᱷᱟᱱ ᱱᱚᱣᱟ ᱯᱩᱨᱤ ᱨᱮᱭᱟᱜ ᱫᱟᱱ ᱟᱨ ᱫᱷᱚᱱ ᱨᱮᱭᱟᱜ ᱞᱤᱞᱠᱟᱹᱨ ᱛᱮ ᱠᱟᱛᱷᱟᱭ ᱪᱩᱨᱟᱹᱣᱮᱫ ᱠᱟᱱᱟ ᱟᱨ ᱵᱟᱭ ᱡᱚ ᱵᱟᱦᱟᱜ ᱠᱟᱱᱟ᱾ ᱢᱮᱱᱠᱷᱟᱱ ᱜᱟᱵᱲᱟᱣ ᱦᱟᱥᱟ ᱨᱮ ᱮᱨ ᱞᱮᱱ ᱤᱛᱟᱹ ᱫᱚ ᱩᱱᱤ ᱦᱚᱲ ᱠᱟᱱᱟ, ᱚᱠᱚᱭ ᱫᱚ ᱠᱟᱛᱷᱟᱭᱮ ᱟᱸᱡᱚᱢᱮᱫ ᱠᱟᱱ ᱟᱨᱮ ᱵᱩᱡᱷᱟᱹᱣᱮᱫ ᱠᱟᱱ ᱟᱨ ᱥᱟᱹᱨᱤᱭᱟᱜ ᱜᱮᱭᱮ ᱡᱚ ᱵᱟᱦᱟᱜ ᱠᱟᱱ᱾ ᱚᱠᱚᱭ ᱫᱚ 100 ᱫᱚᱵᱚᱲ, ᱚᱠᱚᱭ ᱫᱚ 80 ᱫᱚᱵᱚᱲ ᱟᱨ ᱚᱠᱚᱭ ᱫᱚ 30 ᱫᱚᱵᱚᱲ ᱜᱮ᱾ ᱛᱮᱦᱮᱧᱟᱜ ᱯᱟᱴ ᱟᱨ ᱵᱷᱟᱹᱜᱤ ᱥᱚᱢᱵᱟᱫ ᱨᱮ ᱟᱵᱚ ᱥᱟᱱᱟᱢ ᱠᱚᱵᱚ ᱟᱸᱡᱚᱢ ᱠᱮᱫᱟ, ᱤᱥᱥᱚᱨ ᱫᱚ ᱟᱵᱚ ᱪᱮᱫ ᱮ ᱢᱮᱛᱟᱜ ᱵᱚᱱᱟ ᱟᱨ ᱪᱮᱫ ᱮ ᱜᱟᱞᱢᱟᱨᱟᱣᱟᱜ ᱵᱚᱱᱟ᱾ ᱟᱨ ᱤᱥᱥᱚᱨ ᱫᱚ ᱟᱵᱚ ᱴᱷᱮᱱ ᱮ ᱠᱷᱚᱡᱚᱜ ᱠᱟᱱᱟ, ᱡᱟᱛᱮ ᱟᱵᱚ ᱫᱚ ᱩᱱᱤ ᱞᱮᱠᱟ, ᱩᱱᱤᱭᱟᱜ ᱠᱟᱛᱷᱟ ᱞᱮᱠᱟ ᱫᱤᱱ ᱫᱤᱱᱟᱹᱢ ᱵᱚ ᱥᱮᱱᱚᱜ ᱟᱨ ᱩᱱᱤᱭᱟᱜ ᱵᱚ ᱟᱸᱡᱚᱢ ᱛᱟᱭ ᱟᱨ ᱩᱱᱤᱭᱟᱜ ᱠᱟᱛᱷᱟ ᱫᱤᱥᱚᱢ ᱨᱮ ᱥᱟᱱᱟᱢ ᱦᱚᱲ ᱴᱷᱮᱱ ᱵᱚ ᱯᱟᱥᱱᱟᱣ, ᱚᱱᱟᱭ ᱢᱮᱛᱟ ᱵᱚᱱ ᱠᱟᱱᱟ᱾ ᱟᱨ ᱟᱵᱚ ᱴᱷᱮᱱ ᱮ ᱟᱥᱚᱜ ᱠᱟᱱᱟ, ᱡᱟᱛᱮ ᱟᱵᱚ ᱫᱚ ᱥᱟᱭᱛᱟᱱ ᱛᱚᱱᱚᱞ ᱠᱷᱚᱱ ᱥᱚᱵ ᱥᱚᱢᱚᱭ ᱵᱟᱨᱦᱮ ᱨᱮᱵᱚ ᱛᱟᱦᱮᱱ᱾ ᱟᱨ ᱟᱵᱚ ᱫᱚ ᱚᱱᱟ ᱞᱮᱠᱟ ᱵᱟᱵᱚ ᱥᱮᱱᱚᱜ ᱠᱟᱱᱛᱮ ᱥᱟᱭᱛᱟᱱ ᱴᱷᱮᱱ ᱵᱚ ᱦᱟᱨᱟᱣ ᱦᱚᱪᱚᱜ ᱠᱟᱱᱟ, ᱩᱱᱤᱭᱟᱜ ᱜᱚᱵᱚᱞ ᱨᱮᱵᱚ ᱯᱟᱲᱟᱜ ᱠᱟᱱᱟ᱾ ᱛᱚᱵᱮ ᱫᱮᱞᱟ ᱵᱚᱱ ᱤᱥᱥᱚᱨ ᱥᱟᱶᱛᱮ ᱢᱤᱫ ᱥᱟᱶ ᱛᱮᱵᱚ ᱪᱟᱞᱟᱜᱼᱟ, ᱤᱥᱥᱚᱨᱟᱜ ᱠᱟᱛᱷᱟ ᱵᱚ ᱟᱸᱡᱚᱢᱟ ᱟᱨ ᱤᱥᱥᱚᱨᱟᱜ ᱠᱟᱛᱷᱟ ᱞᱮᱠᱟ ᱥᱮᱱ ᱠᱟᱛᱮ ᱢᱚᱸᱡᱽ ᱛᱮᱵᱚ ᱡᱚ ᱵᱟᱦᱟᱜᱼᱟ ᱟᱨ ᱩᱱᱤᱭᱟᱜ ᱠᱟᱛᱷᱟ ᱞᱮᱠᱟ ᱵᱚ ᱥᱮᱱᱚᱜ ᱢᱟ᱾ ᱩᱱᱤ ᱤᱥᱥᱚᱨ ᱵᱟᱵᱟᱣᱟᱜ ᱠᱟᱛᱷᱟ ᱨᱮ ᱟᱵᱚ ᱥᱟᱱᱟᱢ ᱠᱚ ᱥᱩᱞᱩᱠ ᱛᱮᱵᱚ ᱛᱟᱦᱮᱱ ᱢᱟ᱾ ᱢᱟ ᱛᱚᱵᱮ ᱥᱟᱱᱟᱢ ᱠᱚᱜᱮ ᱡᱤᱥᱩ ᱢᱟᱨᱟᱝ᱾